ᱯᱳᱭᱞᱳ ᱨᱮ ᱢᱟᱨᱟᱝ ᱵᱩᱨᱩ ᱡᱟᱦᱮᱨ ᱮᱨᱟ ᱴᱷᱮᱱ ᱱᱚᱝᱠᱟᱱ ᱫᱟᱲᱮᱧ ᱠᱚᱭᱟ, ᱚᱠᱟ ᱥᱟᱹᱜᱩᱱ ᱰᱟᱦᱟᱨ ᱛᱮ ᱛᱟᱲᱟᱢ ᱯᱮ ᱦᱮᱡ ᱟᱠᱟᱱ ᱫᱚ, ᱚᱱᱟ ᱥᱟᱨ ᱠᱚᱜ ᱥᱟᱹᱜᱩᱱ ᱠᱚᱜ ᱢᱟ᱾ ᱟᱵᱚᱨᱮᱱ ᱵᱚᱸᱜᱟ ᱵᱩᱨᱩ ᱴᱷᱮᱱ ᱱᱚᱣᱟ ᱫᱟᱲᱮ ᱟᱯᱮ ᱴᱷᱮᱱ, ᱟᱯᱮ ᱞᱟᱹᱜᱤᱫ ᱠᱚᱭ ᱠᱟᱛᱮ, ᱛᱮᱦᱮᱧᱟᱜ ᱚᱠᱟ ᱠᱟᱛᱷᱟ ᱠᱚᱵᱚ ᱟᱸᱡᱚᱢ ᱠᱮᱫᱟ, ᱢᱤᱫ ᱵᱟᱨ ᱚᱱᱟ ᱠᱚᱧ ᱫᱚᱦᱲᱟ ᱞᱮ ᱨᱮᱦᱚᱸ, ᱛᱮᱦᱮᱧ ᱱᱚᱰᱮ ᱟᱵᱚ ᱱᱚᱰᱮ ᱱᱚᱜᱼᱚᱭ ᱡᱮ ᱥᱟᱱᱟᱢ ᱠᱚ ᱟᱵᱚ ᱥᱟᱱᱛᱟᱲ ᱦᱚᱯᱚᱱ ᱠᱚ ᱪᱮᱫ ᱫᱟᱲᱮ ᱠᱚ ᱮᱢ ᱦᱚᱴᱚ ᱠᱟᱣᱟᱫ ᱵᱚᱣᱟ, ᱚᱱᱟ ᱫᱟᱲᱮ ᱧᱮᱞ ᱪᱤᱱᱦᱟᱹᱣ ᱨᱮᱭᱟᱜ ᱞᱟᱹᱠᱛᱤ ᱢᱮᱱᱟᱜᱼᱟ᱾ ᱟᱢᱟᱜ ᱫᱟᱲᱮ ᱡᱩᱫᱤ ᱟᱢ ᱵᱷᱟᱜᱮ ᱴᱷᱤᱠ ᱵᱟᱢ ᱵᱩᱡᱷᱟᱹᱣᱟ, ᱯᱟᱞᱮ ᱞᱟᱹᱲᱦᱟᱹᱭ ᱨᱮ ᱢᱤᱫᱴᱮᱱ ᱥᱮᱛᱟ ᱟᱨ ᱯᱩᱥᱤ ᱞᱮᱠᱟᱱᱤᱡ ᱡᱟᱦᱟᱸᱭ ᱜᱮ ᱦᱤᱡᱩᱜ ᱨᱮᱦᱚᱸ, ᱩᱱᱤ ᱴᱷᱮᱱ ᱠᱷᱚᱱᱮᱢ ᱫᱟᱹᱲᱟ᱾ ᱪᱮᱫᱟᱜ? ᱟᱢ ᱫᱚ ᱟᱢᱟᱜ ᱫᱟᱲᱮ ᱵᱟᱢ ᱵᱟᱰᱟᱭ ᱫᱚ᱾ ᱱᱚᱣᱟ ᱨᱮᱭᱟᱜ ᱫᱚ ᱢᱤᱫᱴᱟᱝ ᱜᱚᱞᱯᱚ ᱫᱚ ᱵᱟᱝ ᱠᱟᱱᱟ, ᱥᱟᱹᱨᱭᱟᱹᱲ ᱠᱟᱱᱟ, ᱥᱟᱹᱨᱤ ᱠᱟᱛᱷᱟ ᱠᱟᱱᱟ᱾ ᱛᱮᱦᱮᱧ ᱠᱷᱚᱱ 20 ᱵᱚᱪᱷᱚᱨ ᱯᱳᱭᱞᱳ ᱨᱮ ᱢᱤᱫᱴᱮᱱ ᱱᱚᱜᱼᱚᱭ ᱦᱚᱞᱟ ᱢᱟᱦᱫᱮᱨ ᱛᱟᱹᱨᱩᱵ ᱠᱚ ᱜᱚᱡ ᱠᱮᱫᱮ ᱫᱚ, ᱚᱱᱠᱟᱱ ᱛᱟᱹᱨᱩᱵ ᱧᱮᱞ ᱞᱮᱠᱷᱟᱱ ᱜᱮ ᱦᱚᱲᱮᱢ ᱴᱷᱤᱠᱟᱹ ᱜᱩᱡᱩᱜ ᱟᱱᱟ᱾ ᱚᱱᱠᱟᱱ ᱛᱟᱹᱨᱩᱵ ᱥᱮᱛᱟ ᱴᱷᱮᱱᱮ ᱜᱮᱨ ᱜᱚᱡ ᱦᱚᱪᱚ ᱞᱮᱱᱟ᱾ ᱠᱚ ᱥᱤᱠᱷᱟᱹᱣ ᱯᱟᱲᱦᱟᱣ ᱞᱮᱫᱮᱭᱟ, ᱥᱮᱛᱟ ᱫᱚ ᱟᱢ ᱠᱷᱚᱱ ᱫᱚᱭ ᱫᱟᱲᱮ ᱜᱮᱭᱟ᱾ ᱚᱱᱠᱟ ᱠᱚ ᱥᱤᱠᱷᱟᱹᱣ ᱯᱟᱲᱦᱟᱣ ᱞᱮᱫᱮ ᱠᱷᱟᱱ, ᱥᱟᱹᱨᱤ ᱥᱟᱹᱨᱤ ᱜᱮ ᱡᱚᱠᱷᱚᱱ ᱩᱱᱤ ᱥᱮᱛᱟ ᱜᱮᱜᱮᱨ ᱦᱮᱡ ᱮᱱᱟ, ᱛᱟᱹᱨᱩᱵ ᱮ ᱫᱟᱹᱲ ᱠᱟᱣᱱᱟ, ᱥᱟᱵ ᱛᱤᱭᱳᱜ ᱠᱮᱫᱮᱭᱟ, ᱡᱟᱸᱜᱟ ᱨᱮ ᱜᱮᱨ ᱫᱟᱹᱲ ᱞᱮᱫ ᱫᱚ᱾ ᱪᱮᱫᱟᱜ ᱮ ᱫᱟᱹᱲ ᱞᱮᱫᱟ? ᱪᱮᱫᱟᱜ ᱮ ᱫᱟᱹᱲ ᱞᱮᱫᱟ? ᱩᱱᱤ ᱛᱟᱹᱨᱩᱵ ᱟᱭᱟᱜ ᱫᱟᱲᱮ ᱵᱟᱭ ᱵᱟᱰᱟᱭᱟ, ᱟᱡᱛᱮ ᱵᱟᱭ ᱧᱮᱞ ᱴᱷᱤᱠᱟᱹ ᱠᱟᱱᱟ ᱤᱧᱟᱹᱜ ᱫᱟᱲᱮ ᱦᱚᱲᱢᱚ ᱨᱮ ᱛᱤᱱᱟᱹᱜ ᱢᱮᱱᱟᱜᱼᱟ᱾ ᱟᱵᱚ ᱦᱚᱸ ᱯᱟᱞᱮ ᱚᱱᱠᱟᱜ ᱠᱟᱱ ᱵᱚ, ᱜᱟᱯᱟ ᱞᱟᱹᱲᱦᱟᱹᱭ ᱵᱚ ᱟᱬᱜᱚᱱ ᱠᱟᱱ ᱠᱷᱟᱱ ᱟᱵᱚᱣᱟᱜ ᱫᱟᱲᱮ ᱛᱩᱱᱠᱷᱤ ᱛᱚᱞᱟᱥ ᱠᱟᱛᱮ ᱧᱮᱞ ᱦᱩᱭᱩᱜ ᱛᱟᱵᱚᱣᱟ ᱵᱟᱹᱵᱩ᱾ ᱴᱤᱵᱷᱤ ᱫᱚ ᱵᱟᱹᱧ ᱧᱮᱞ ᱟᱠᱟᱫᱟ, ᱟᱸᱡᱚᱢ ᱤᱫᱟᱹᱧ ᱱᱟ, ᱟᱹᱲᱤᱥ ᱯᱟᱹᱲᱤᱥ ᱠᱚ ᱨᱚᱲ ᱠᱟᱣᱟᱫ ᱵᱚᱣᱟ᱾ ᱱᱚᱰᱮ ᱛᱤᱱᱟᱹᱜ ᱢᱮᱱᱟᱜ ᱵᱚᱣᱟ ᱟᱹᱫᱤᱵᱟᱹᱥᱤ ᱵᱚᱭᱦᱟ ᱠᱚ, ᱢᱟᱹᱭ ᱠᱚᱫᱚ ᱵᱟᱝᱟ, ᱵᱚᱭᱦᱟ ᱠᱚᱨᱮ ᱠᱟᱛᱷᱟᱧ ᱞᱟᱹᱭᱫᱟ᱾ ᱟᱡᱚᱫᱤᱭᱟᱹ ᱵᱤᱨ ᱥᱮᱸᱫᱽᱨᱟ ᱯᱮ ᱪᱟᱞᱟᱣ ᱟᱠᱟᱱ ᱠᱷᱟᱱ, ᱮᱛᱚᱢ ᱫᱷᱟᱨᱮ ᱠᱷᱚᱱ ᱛᱟᱹᱨᱩᱵ ᱡᱩᱫᱤ ᱯᱟᱨᱚᱢᱚᱜ ᱠᱟᱱᱮ, ᱵᱟᱵᱟ ᱛᱟᱠᱚ ᱪᱮᱫ ᱠᱚ ᱥᱮᱬᱟ ᱠᱟᱣᱟᱫ ᱵᱚᱣᱟ? ᱵᱟᱵᱟ ᱛᱟᱠᱚ ᱠᱚ ᱥᱮᱬᱟ ᱟᱠᱟᱫ ᱵᱚᱣᱟ, "ᱮ ᱵᱟᱹᱵᱩ, ᱮᱛᱚᱢ ᱥᱮᱫ ᱫᱚ ᱟᱞᱚᱯᱮ ᱪᱟᱞᱟᱜᱼᱟ, ᱯᱩᱥᱤ ᱯᱟᱨᱚᱢᱚᱜ ᱠᱟᱱᱟ᱾" ᱛᱟᱹᱨᱩᱵ ᱫᱚ ᱵᱟᱠᱚ ᱞᱟᱹᱭ ᱠᱟᱫᱟ, ᱯᱩᱥᱤ ᱯᱟᱨᱚᱢᱚᱜ ᱠᱟᱱᱟ᱾ ᱪᱮᱫᱟᱜ ᱠᱚ ᱞᱟᱹᱭ ᱠᱟᱫᱟ ᱚᱱᱠᱟ ᱟᱵᱚᱨᱮᱱ ᱦᱟᱯᱲᱟᱢ ᱠᱚ? ᱯᱟᱪᱷᱮ ᱜᱤᱫᱽᱨᱟᱹ ᱫᱚᱢᱮ ᱠᱚ ᱵᱚᱛᱚᱨᱚᱜ ᱛᱟᱵᱚ ᱛᱟᱹᱨᱩᱵ ᱞᱟᱹᱭ ᱞᱮᱠᱷᱟᱱ, ᱵᱟᱹᱭ ᱵᱟᱹᱭ ᱛᱮ ᱱᱚᱛᱮ ᱠᱚ ᱥᱚᱨᱟᱣ ᱞᱮᱱ ᱜᱮ, ᱛᱟᱭᱱᱚᱢ ᱛᱮ ᱵᱚᱱ ᱵᱟᱰᱟᱭᱟᱠᱚ ᱦᱟᱸᱜ, ᱚᱱᱟ ᱫᱷᱟᱨᱮ ᱛᱮᱫᱚ ᱛᱟᱹᱨᱩᱵ ᱮ ᱯᱟᱨᱚᱢᱮᱱᱟ᱾ ᱛᱟᱦᱞᱮ ᱫᱟᱲᱮᱭᱤᱡ ᱢᱤᱫᱴᱮᱱ ᱡᱟᱱᱣᱟᱨ ᱡᱩᱫᱤᱢ ᱧᱮᱞᱮ ᱠᱟᱱᱟ, ᱚᱱᱠᱟᱜᱮ ᱫᱟᱲᱮ ᱢᱤᱫᱴᱮᱱ ᱡᱟᱹᱛ ᱡᱩᱫᱤᱢ ᱧᱮᱞᱮ ᱠᱟᱱᱟ, ᱩᱱᱤᱭᱟᱜ ᱫᱚ ᱟᱢᱫᱟ ᱫᱟᱲᱮ ᱢᱮᱱᱟᱜ ᱛᱟᱭᱟ, ᱧᱮᱞ ᱞᱮᱠᱷᱟᱱ ᱜᱮᱢ ᱵᱚᱛᱚᱨᱚᱜᱼᱟ᱾ ᱟᱢ ᱨᱮᱱ ᱦᱚᱯᱚᱱ ᱫᱚ ᱪᱮᱫ ᱮᱢ ᱪᱮᱫ ᱟᱠᱚᱣᱟ ᱞᱟᱹᱭ ᱢᱮ ᱢᱟ? ᱩᱱᱤ ᱫᱚᱭ ᱫᱟᱲᱮ ᱜᱮᱭᱟ, ᱢᱮᱱ ᱵᱟᱹᱵᱩ ᱫᱟᱹᱲ ᱯᱮ ᱜᱩᱡᱩᱜ ᱞᱮᱠᱟ ᱵᱟᱠᱚ ᱞᱟᱹᱭᱟ᱾ ᱟᱵᱚᱨᱮᱱ ᱦᱟᱯᱲᱟᱢ ᱠᱚ ᱚᱱᱟ ᱠᱟᱛᱷᱟ ᱠᱚ ᱥᱮᱬᱟ ᱠᱟᱣᱟᱫ ᱵᱚᱣᱟ, ᱫᱤᱠᱩ ᱚᱱᱟ ᱠᱟᱛᱷᱟ ᱠᱚ ᱪᱮᱫ ᱠᱟᱣᱱᱟ᱾ ᱟᱢᱮ ᱧᱮᱞ ᱞᱮᱢᱠᱷᱟᱱ ᱟᱹᱣᱨᱤ ᱠᱷᱚᱱ ᱜᱮ ᱞᱟᱹᱭ ᱫᱟ ᱚᱥᱚᱵᱷᱚ ᱜᱮᱭᱟᱭ, ᱡᱟᱡᱟᱵᱚᱨ ᱜᱮᱭᱟᱭ, ᱪᱮᱫ ᱦᱚᱸ ᱵᱟᱭ ᱵᱟᱰᱟᱭᱟ᱾ ᱟᱫᱚ ᱟᱢ ᱚᱱᱟᱛᱮᱢ ᱯᱟᱹᱛᱭᱟᱹᱜ ᱠᱟᱱᱟ᱾ ᱩᱱᱤ ᱛᱟᱹᱨᱩᱵ ᱡᱚᱠᱷᱚᱱᱮ ᱯᱟᱨᱚᱢᱮᱱᱟ ᱮᱛᱚᱢ ᱫᱷᱟᱨᱮ ᱛᱮ, ᱩᱱᱤ ᱛᱟᱹᱨᱩᱵ ᱫᱚᱭ ᱯᱟᱹᱛᱭᱟᱹᱣ ᱞᱮᱱᱟ, ᱤᱧ ᱫᱩᱧ ᱯᱩᱥᱤ ᱠᱟᱱᱟ᱾ ᱟᱢ ᱫᱚ ᱡᱟᱦᱟᱸᱭ ᱚᱠᱚᱭ ᱵᱟᱭ ᱵᱟᱰᱟᱭᱟ ᱟᱢᱟᱜ ᱫᱟᱲᱮ, ᱧᱮᱞ ᱫᱚᱭ ᱧᱮᱞ ᱟᱠᱟᱫᱟ, ᱵᱟᱰᱟᱭ ᱫᱚᱭ ᱵᱟᱰᱟᱭ ᱨᱮᱦᱚᱸ, ᱡᱩᱫᱤ ᱮᱴᱟᱜ ᱞᱮᱠᱟᱭ ᱨᱚᱲᱟᱢᱟ, ᱟᱢ ᱫᱚ ᱪᱤᱠᱟᱹᱛᱮᱢ ᱠᱚᱢᱡᱩᱨᱤᱜ ᱠᱟᱱᱟ? ᱢᱮᱱᱮᱫ ᱫᱚ ᱪᱮᱫ ᱠᱟᱱᱟ? ᱯᱟᱞᱮ ᱟᱵᱚ ᱦᱚᱸ ᱩᱱᱠᱩᱣᱟᱜ ᱠᱟᱛᱷᱟ ᱛᱮᱵᱚ ᱯᱟᱹᱛᱭᱟᱹᱣ ᱴᱷᱤᱠ ᱟᱠᱟᱱᱟ᱾ ᱩᱱᱠᱩᱣᱟᱜ ᱠᱟᱛᱷᱟ ᱛᱮᱢ ᱯᱟᱹᱛᱭᱟᱹᱣ ᱞᱮᱱᱠᱷᱟᱱ, ᱚᱠᱟ ᱞᱟᱹᱲᱦᱟᱹᱭ ᱵᱚ ᱪᱟᱞᱟᱜ ᱠᱟᱱᱟ, ᱚᱱᱟ ᱞᱟᱹᱲᱦᱟᱹᱭ ᱨᱮᱫᱚ ᱯᱟᱪᱮ ᱫᱟᱲᱮᱜ ᱫᱚ ᱢᱩᱥᱠᱤᱞ ᱜᱮᱭᱟ᱾ ᱛᱟᱹᱨᱩᱵ ᱥᱮᱛᱟ ᱴᱷᱮᱱᱮ ᱜᱮᱨ ᱦᱚᱪᱚᱜ ᱠᱷᱟᱱ, ᱟᱢ ᱦᱚᱸ ᱠᱩᱞ ᱞᱮᱠᱟᱱ ᱡᱟᱹᱛ ᱠᱟᱱᱟᱢ, ᱟᱢ ᱦᱚᱸ ᱪᱤᱞᱤ ᱪᱚ ᱥᱮ ᱵᱟᱹᱲᱤᱭᱟ ᱯᱩᱥᱤ ᱴᱷᱮᱱ ᱜᱮᱢ ᱜᱮᱨ ᱜᱚᱡ ᱦᱚᱪᱚᱜᱼᱟ, ᱚᱠᱚᱭ ᱵᱟᱰᱟᱭᱟ? ᱚᱱᱟᱛᱮ ᱟᱵᱚᱣᱟᱜ ᱫᱟᱲᱮ ᱟᱵᱚᱛᱮ ᱵᱟᱰᱟᱭ ᱨᱮᱭᱟᱜ ᱞᱟᱹᱠᱛᱤ ᱠᱟᱱᱟ᱾ ᱟᱵᱚᱣᱟᱜ ᱫᱟᱲᱮ ᱫᱚ ᱚᱠᱟ ᱞᱮᱠᱟ, ᱚᱱᱟ ᱦᱚᱸᱵᱚ ᱞᱟᱹᱭᱟ᱾ ᱢᱮᱱᱠᱷᱟᱱ ᱚᱠᱚᱭ ᱥᱟᱝ ᱞᱟᱹᱲᱦᱟᱹᱭ ᱞᱟᱹᱜᱤᱫ ᱩᱱᱤᱭᱟᱜ ᱫᱟᱲᱮ ᱦᱚᱸᱛᱚ ᱧᱮᱞ ᱦᱩᱭᱩᱜᱼᱟ᱾ ᱟᱵᱚᱣᱟᱜ ᱵᱩᱫ ᱛᱮ, ᱜᱮᱭᱟᱱ ᱛᱮ, ᱟᱵᱚᱣᱟᱜ ᱵᱚᱦᱚᱜ ᱨᱮᱭᱟᱜ, ᱦᱟᱛᱟᱝ ᱨᱮᱭᱟᱜ ᱫᱟᱲᱮ ᱛᱮᱵᱚ ᱞᱟᱹᱲᱦᱟᱹᱭ ᱠᱟᱱᱟ᱾ ᱚᱠᱚᱭ ᱥᱟᱝ ᱮᱢ ᱞᱟᱹᱲᱦᱟᱹᱭ ᱠᱟᱱᱟ? ᱟᱯᱮ ᱡᱚᱛᱚ ᱯᱟᱹᱛᱭᱟᱹᱣ ᱢᱮᱱᱟᱜ ᱛᱟᱵᱚᱣᱟ, ᱚᱠᱚᱭ ᱥᱟᱶ ᱵᱚ ᱞᱟᱹᱲᱦᱟᱹᱭ ᱠᱟᱱᱟ, ᱩᱱᱠᱩ ᱫᱚ ᱦᱟᱛᱟᱝ ᱛᱮ, ᱵᱩᱫ ᱛᱮ, ᱜᱮᱭᱟᱱ ᱛᱮ ᱟᱹᱰᱤ ᱠᱚ ᱵᱮᱥᱤ ᱜᱮᱭᱟ ᱠᱚ᱾ ᱩᱱᱠᱩ ᱡᱩᱫᱤ ᱵᱷᱟᱜᱮ ᱴᱷᱤᱠ ᱮᱢ ᱵᱟᱰᱟᱭᱟ, ᱱᱩᱭ ᱫᱚ ᱦᱟᱛᱟᱝ ᱜᱮ ᱵᱟᱹᱱᱩᱜ ᱛᱟᱭᱟ, ᱩᱱ ᱡᱚᱠᱷᱚᱡ ᱫᱚ ᱵᱟᱢ ᱵᱚᱛᱚᱨᱟᱭᱟ, ᱞᱮᱵᱫᱟ ᱜᱤᱰᱤ ᱠᱟᱭᱟᱢ᱾ ᱢᱮᱱᱠᱷᱟᱱ ᱦᱟᱛᱟᱝ ᱢᱮᱱᱟᱜ ᱛᱟᱭᱟ ᱥᱮ ᱵᱟᱝ, ᱧᱮᱞ ᱨᱮᱭᱟᱜ ᱞᱟᱹᱠᱛᱤ ᱠᱟᱱᱟ ᱱᱟᱝ᱾ ᱟᱹᱰᱤ ᱥᱮᱫᱟᱭ ᱨᱮᱭᱟᱜ ᱠᱟᱛᱷᱟ ᱫᱚ ᱱᱤᱛᱚᱜ ᱫᱚᱠᱚ ᱞᱟᱹᱭ ᱜᱮᱭᱟ ᱱᱟᱝ, ᱱᱚᱣᱟ ᱡᱚᱠᱷᱚᱱᱤᱧ ᱞᱟᱹᱭ ᱵᱟᱲᱟ ᱟᱠᱟᱫᱟ ᱱᱟᱝ᱾ ᱥᱮᱫᱟᱭ ᱨᱮᱱ ᱟᱞᱮ ᱨᱮᱱ ᱦᱟᱯᱲᱟᱢ ᱠᱚᱫᱚ ᱫᱤᱠᱩ ᱠᱚᱠᱚ ᱞᱟᱹᱭ ᱟᱠᱟᱫᱟ, ᱛᱚ ᱫᱤᱠᱩᱣᱟᱜ ᱥᱚᱥᱱᱚᱜ ᱵᱚᱱ ᱧᱮᱞ ᱞᱮᱜᱮ᱾ ᱟᱯᱮ ᱫᱚ ᱡᱷᱚᱛᱚ ᱯᱮ ᱵᱟᱰᱟᱭᱟ ᱥᱮ ᱵᱟᱝᱟ, ᱫᱤᱥᱚᱢ ᱨᱮ ᱢᱤᱫᱴᱮᱱ ᱟᱹᱨᱤ ᱢᱮᱱᱟᱜᱼᱟ᱾ ᱠᱚᱲᱟ ᱜᱤᱫᱽᱨᱟᱹ, ᱠᱩᱲᱤ ᱜᱤᱫᱽᱨᱟᱹ ᱡᱚᱠᱷᱚᱱ ᱦᱚᱲᱢᱚ ᱨᱮ ᱜᱤᱫᱽᱨᱟᱹ ᱠᱚ ᱛᱟᱦᱮᱱ ᱛᱟᱯᱮᱭᱟ, ᱟᱞᱚ ᱯᱮ ᱜᱚᱡ ᱜᱤᱰᱤ ᱠᱚᱣᱟ᱾ ᱜᱚᱡ ᱜᱤᱰᱤ ᱫᱚ ᱯᱟᱯ ᱜᱮᱭᱟ, ᱜᱚᱡ ᱜᱤᱰᱤ ᱫᱚ ᱫᱚᱱᱰᱚᱱᱤᱭᱚ ᱚᱯᱚᱨᱟᱫᱷ ᱠᱟᱱᱟ, ᱡᱮᱞ ᱠᱷᱟᱱᱟ ᱨᱮᱦᱚᱸ ᱞᱮ ᱠᱷᱟᱹᱲ ᱫᱟᱲᱮᱭᱟᱯᱮᱭᱟ᱾ ᱚᱠᱚᱭ ᱱᱚᱣᱟ ᱠᱟᱛᱷᱟ ᱫᱚᱠᱚ ᱢᱮᱛᱟ ᱠᱚᱣᱟ? ᱚᱠᱚᱭ ᱨᱮᱱ ᱜᱤᱫᱽᱨᱟᱹ ᱪᱮᱫ ᱠᱚ ᱚᱡᱽ ᱮᱫᱟ? ᱟᱠᱚᱨᱮᱱ ᱞᱟᱡ ᱨᱮᱱ ᱜᱤᱫᱽᱨᱟᱹ ᱠᱚ ᱜᱚᱡ ᱜᱤᱰᱤ ᱠᱟᱠᱚ ᱠᱟᱱᱟ᱾ ᱟᱵᱚ ᱱᱚᱰᱮ ᱟᱹᱫᱤᱵᱟᱹᱥᱤ ᱠᱚ ᱢᱮᱱᱟᱜ ᱠᱚᱣᱟ, ᱢᱩᱰᱟᱹ ᱵᱚᱭᱦᱟ ᱢᱮᱱᱟᱜ ᱠᱚᱣᱟ, ᱞᱟᱲᱠᱟ ᱵᱚᱭᱦᱟ ᱢᱮᱱᱟᱜ ᱠᱚᱣᱟ, ᱟᱨᱚ ᱟᱹᱫᱤᱵᱟᱹᱥᱤ ᱠᱚ ᱢᱮᱱᱟᱜ ᱠᱚ ᱛᱟᱵᱚᱣᱟ, ᱟᱨ ᱟᱵᱚ ᱥᱟᱱᱛᱟᱲ ᱠᱚ ᱢᱮᱱᱟᱜ ᱠᱚᱣᱟ᱾ ᱢᱤᱫᱴᱮᱱ ᱜᱟᱱ ᱛᱮᱸᱜᱚ ᱠᱟᱛᱮ ᱞᱟᱹᱭ ᱠᱟᱜ ᱯᱮ, ᱞᱟᱡ ᱨᱮᱱ ᱜᱤᱫᱽᱨᱟᱹ ᱟᱫᱚ ᱦᱟᱥᱯᱟᱛᱟᱞ ᱨᱮ ᱪᱟᱞᱟᱣ ᱠᱟᱛᱮ ᱞᱮ ᱜᱚᱡ ᱜᱤᱰᱤ ᱟᱠᱟᱫ ᱠᱚᱣᱟ᱾ ᱟᱵᱚ ᱫᱚ ᱱᱚᱝᱠᱟ ᱫᱚ ᱵᱟᱵᱚ ᱠᱟᱹᱢᱤ ᱠᱟᱱᱟ᱾ ᱟᱨ ᱚᱠᱚᱭᱮ ᱜᱚᱡ ᱜᱤᱰᱤ ᱠᱟᱱᱟ, ᱩᱱᱤ ᱫᱚ ᱢᱮᱛᱟᱭ ᱠᱟᱱᱟ, ᱟᱹᱰᱤ ᱡᱳᱨᱮᱢ ᱥᱚᱥᱱᱚᱜᱼᱟ, ᱟᱹᱰᱤ ᱡᱳᱨ ᱵᱩᱫᱷ ᱜᱮᱭᱟᱱ ᱢᱮᱱᱟᱜ ᱛᱟᱢᱟ᱾ ᱵᱟᱝ ᱟᱯᱩᱭ, ᱧᱮᱞ ᱴᱷᱤᱠᱟᱹ ᱠᱚᱯᱮ, ᱩᱱᱠᱩ ᱫᱚ ᱛᱮᱦᱮᱧ ᱨᱮᱱ, ᱟᱠᱚ ᱠᱚ ᱞᱟᱹᱭ ᱞᱮᱫᱟ ᱦᱚᱞᱟ ᱢᱟᱦᱫᱮᱨ ᱛᱟᱹᱨᱩᱵ ᱜᱚᱡ ᱨᱮ, ᱟᱯᱮ ᱫᱚ ᱥᱮᱛᱟ ᱯᱩᱥᱤ ᱠᱷᱚᱱ ᱯᱮ ᱩᱫᱷᱤᱱ ᱜᱮᱭᱟ᱾ ᱟᱯᱮ ᱛᱮᱦᱮᱧ ᱤᱧ ᱠᱩᱞᱤ ᱯᱮᱭᱟ, ᱚᱠᱚᱭ ᱜᱤᱫᱽᱨᱟᱹ ᱞᱟᱡ ᱨᱮ ᱜᱚᱡᱮ ᱠᱟᱱᱟᱭ, ᱩᱱᱤ ᱫᱚ ᱪᱤᱞᱤ ᱠᱟᱱᱟᱭ? ᱚᱱᱟ ᱞᱟᱹᱞᱟᱹᱭ ᱦᱩᱭᱩᱜ ᱛᱟᱯᱮᱭᱟ᱾ ᱪᱮᱫ ᱞᱮᱠᱟ ᱠᱟᱱᱟᱭ ᱩᱱᱤ ᱫᱚ? ᱞᱟᱡ ᱨᱮ ᱚᱠᱚᱭ ᱜᱤᱫᱽᱨᱟᱹ ᱜᱚᱡᱮ ᱠᱟᱱᱟ ᱱᱟᱝ, ᱥᱮᱛᱟ ᱥᱟᱝ ᱡᱚᱭᱮᱱ ᱯᱮ, ᱛᱩᱞᱩᱡ ᱮᱯᱮ᱾ ᱚᱠᱚᱭ ᱛᱮᱦᱮᱧ ᱟᱵᱚ ᱥᱮᱛᱟ ᱠᱚ ᱢᱮᱛᱟᱫ ᱵᱚᱱᱟ ᱱᱟᱝ, ᱛᱟᱹᱨᱩᱵ ᱜᱚᱡ ᱞᱮᱫᱮ ᱛᱮ, ᱩᱱᱤ ᱥᱮᱛᱟ ᱥᱟᱝ ᱜᱮ ᱛᱩᱞᱩᱡ ᱮᱯᱮ᱾ ᱩᱱᱤ ᱥᱮᱛᱟ ᱡᱟᱦᱟᱸ ᱛᱤᱥ ᱟᱡ ᱨᱮᱱ ᱜᱤᱫᱽᱨᱟᱹᱭ ᱜᱚᱡ ᱟᱠᱟᱫ ᱠᱚᱣᱟ? ᱰᱟᱦᱟᱨ ᱨᱮᱵᱚ ᱧᱮᱞᱮᱫ, ᱢᱤᱫᱴᱟᱝ ᱦᱚᱸ ᱵᱟᱭ ᱜᱚᱡ ᱠᱚ ᱛᱟᱭᱟ᱾ ᱵᱟᱰᱟᱭᱟ ᱱᱩᱠᱩ ᱫᱚ ᱵᱟᱹᱧ ᱟᱹᱥᱩᱞ ᱠᱮᱠᱚᱣᱟ, ᱮᱱ ᱨᱮᱦᱚᱸ ᱵᱟᱭ ᱜᱚᱡ ᱠᱚᱣᱟ᱾ ᱯᱩᱥᱤ ᱢᱚᱬᱮ ᱜᱚᱴᱟᱝ ᱦᱚᱯᱚᱱ ᱠᱮᱫ ᱠᱚᱣᱟ, ᱢᱤᱫᱴᱟᱝ ᱜᱟᱱ ᱯᱩᱥᱤ ᱮᱸᱜᱟ ᱯᱮ ᱧᱮᱞ ᱟᱠᱟᱫᱮᱭᱟ ᱜᱤᱫᱽᱨᱟᱹ ᱞᱮᱵᱚᱫ ᱜᱚᱡ ᱟᱠᱟᱫ ᱠᱚ ᱛᱟᱭᱟ? ᱟᱥᱮᱱ ᱟᱠᱟᱫ ᱠᱚ ᱛᱟᱭᱟ, ᱯᱩᱥᱤ ᱟᱥᱮᱱ ᱠᱚ ᱢᱮᱛᱟᱜᱼᱟ᱾ ᱟᱫᱚ ᱱᱚᱣᱟ ᱠᱚᱨᱮ ᱫᱚ ᱥᱩᱨ ᱜᱮᱭᱟ ᱯᱮ ᱵᱤᱨ, ᱵᱤᱨ ᱨᱮ ᱛᱳᱭᱳ ᱫᱚᱯᱮ ᱧᱮᱞ ᱟᱠᱟᱫ ᱠᱚᱜᱮᱭᱟ ᱯᱟᱞᱮ᱾ ᱛᱳᱭᱳ ᱡᱚᱠᱷᱚᱱ ᱢᱤᱫᱴᱟᱝ ᱢᱚᱜᱽᱨᱟ ᱨᱮ ᱦᱚᱯᱚᱱ ᱟᱠᱟᱫ ᱠᱚᱣᱟᱭ, ᱢᱤᱫᱴᱮᱱ ᱜᱤᱫᱽᱨᱟᱹ ᱩᱭᱩᱝ ᱜᱚᱫ ᱠᱮᱫᱟ, ᱜᱩᱯᱤ ᱜᱤᱫᱽᱨᱟᱹ, ᱧᱮᱞ ᱠᱮᱫ ᱠᱚᱣᱟ ᱛᱩᱭᱩ ᱦᱚᱯᱚᱱ ᱢᱮᱱᱟᱜ ᱠᱚᱣᱟ᱾ ᱛᱩᱭᱩ ᱮᱸᱜᱟ ᱚᱠᱟᱨᱮ ᱪᱚᱭ ᱧᱮᱞ ᱠᱮᱫᱮ, ᱩᱱᱤ ᱜᱤᱫᱽᱨᱟᱹ ᱪᱤᱠᱟᱹ ᱪᱚᱭ ᱧᱮᱞ ᱠᱮᱫᱮ᱾ ᱛᱟᱭᱱᱚᱢ ᱛᱮ ᱡᱚᱠᱷᱚᱱ ᱜᱟᱛᱮ ᱟᱛᱮ ᱦᱮᱡ ᱮᱱᱟ ᱱᱟᱝ ᱩᱱᱠᱩ ᱛᱩᱭᱩ ᱦᱚᱯᱚᱱ ᱧᱮᱞ, ᱢᱤᱫᱴᱟᱝ ᱦᱚᱸ ᱛᱩᱭᱩ ᱦᱚᱯᱚᱱ ᱜᱮ ᱵᱟᱹᱱᱩᱜ ᱠᱚᱣᱟ ᱚᱸᱰᱮ, ᱥᱚᱨᱟᱣ ᱟᱠᱟᱫ ᱠᱚ ᱛᱟᱭᱟᱭ᱾ ᱩᱱᱟᱹᱜ ᱮ ᱫᱩᱞᱟᱹᱲ ᱟᱠᱚᱣᱟ᱾ ᱛᱟᱦᱞᱮ ᱛᱩᱭᱩ, ᱯᱩᱥᱤ, ᱥᱮᱛᱟ ᱱᱩᱠᱩ ᱜᱤᱫᱽᱨᱟᱹ ᱠᱚ ᱫᱩᱞᱟᱹᱲ ᱟᱠᱚᱣᱟ, ᱟᱨ ᱱᱩᱜᱼᱩ ᱱᱩᱭ ᱦᱚᱲ ᱫᱚ ᱜᱤᱫᱽᱨᱟᱹ ᱵᱟᱭ ᱫᱩᱞᱟᱹᱲᱟᱭ ᱠᱟᱱ ᱫᱚ᱾